ᱜᱚᱢᱠᱮ ᱠᱚ, ᱫᱤᱥᱚᱢ ᱨᱮᱱ ᱯᱨᱚᱫᱷᱟᱱ ᱢᱚᱱᱛᱨᱤ ᱠᱟᱱᱟᱢ, ᱟᱹᱫᱤᱵᱟᱹᱥᱤ ᱠᱚ ᱥᱟᱞᱟᱜ ᱪᱟ ᱵᱟᱜᱟᱱ ᱨᱮ ᱟᱢ ᱨᱤᱞᱥ ᱮᱢ ᱵᱮᱱᱟᱣᱟ, ᱟᱨ ᱛᱟᱨ ᱨᱮᱦᱚᱸ ᱟᱢᱟᱜ ᱵᱚᱛᱚᱨ ᱢᱮᱱᱟᱜᱼᱟ᱾ ᱟᱢᱟᱜ ᱡᱩᱫᱤ ᱩᱱᱟᱹᱜ ᱜᱮ ᱵᱚᱛᱚᱨ ᱢᱮᱱᱟᱜᱼᱟ, ᱛᱟᱦᱚᱞᱮ ᱠᱷᱟᱡ ᱫᱚ ᱪᱟ ᱵᱟᱜᱟᱱ ᱛᱟᱞᱟᱨᱮ ᱩᱱᱟᱹᱜ ᱜᱟᱡᱟᱲ ᱨᱮ ᱚᱱᱟ ᱨᱤᱞᱥ ᱵᱮᱱᱟᱣ ᱨᱮᱭᱟᱜ ᱪᱮᱫ ᱫᱚᱨᱠᱟᱨ? ᱚᱱᱟ ᱯᱤᱞᱟᱨ ᱯᱮ ᱧᱮᱞ ᱧᱟᱢᱮᱫ ᱠᱟᱱ ᱜᱮᱭᱟ? ᱚᱱᱟ ᱯᱤᱞᱟᱨ ᱨᱮ, ᱚᱱᱟ ᱯᱤᱞᱟᱨ ᱨᱮ ᱧᱮᱞ ᱯᱮ, ᱢᱤᱫᱴᱮᱱ ᱦᱚᱲᱮ ᱛᱤᱸᱜᱩ ᱠᱟᱱᱟ᱾ ᱩᱱᱤ ᱫᱚ NSG commando ᱠᱟᱱᱟᱭ᱾ ᱱᱩᱭ NSG commando ᱱᱚᱣᱟ ᱯᱤᱞᱟᱨ ᱨᱮ ᱛᱤᱸᱜᱩ ᱟᱠᱟᱱ ᱟᱨᱮ ᱧᱮᱞ ᱧᱟᱢᱚᱜ ᱠᱟᱱ, ᱱᱚᱣᱟ ᱤᱫᱤ ᱠᱟᱛᱮ ᱟᱹᱰᱤ ᱟᱸᱴ ᱪᱟᱨᱪᱟ ᱪᱟᱞᱟᱜ ᱠᱟᱱᱟ ᱡᱮ ᱵᱟᱝ, ᱵᱷᱟᱨᱚᱛ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱡᱤ, ᱩᱱᱤ ᱡᱩᱫᱤ ᱩᱱᱟᱹᱜ ᱮ ᱵᱚᱛᱚᱨᱚᱜ ᱠᱟᱱᱟ, ᱮᱱᱠᱷᱟᱱ ᱪᱮᱫᱟᱜ ᱚᱱᱠᱟᱱ ᱡᱟᱭᱜᱟ ᱨᱮᱫᱚᱭ ᱪᱟᱞᱟᱣ ᱟᱠᱟᱱᱟ? ᱢᱤᱫᱴᱮᱱ ᱨᱤᱞᱥ ᱵᱮᱱᱟᱣ ᱞᱟᱹᱜᱤᱫ ᱢᱟᱱᱮ ᱩᱱᱟᱹᱜ ᱜᱟᱱ ᱢᱟᱱᱮ ᱥᱮᱯ ᱥᱤᱠᱩᱨᱤᱴᱤ ᱞᱟᱜᱟᱜᱼᱟ, ᱢᱟᱱᱮ ᱮᱠᱫᱚᱢ ᱛᱮ ᱚᱠᱚᱭ ᱦᱚᱸ ᱡᱟᱛᱮ ᱵᱟᱝ ᱠᱚ ᱦᱤᱡᱩᱜ, ᱟᱡ ᱮ ᱧᱮᱞᱚᱜ ᱟᱨ ᱮᱱᱮᱡ ᱠᱚᱠᱚ ᱧᱮᱞᱚᱜ, ᱱᱤᱭᱟᱹ ᱜᱮ ᱪᱮᱫ ᱢᱚᱛᱞᱚᱵ ᱛᱟᱦᱮᱸ ᱠᱟᱱᱟ ᱥᱮ ᱟᱨ ᱡᱟᱦᱟᱱᱟᱜ ᱮᱱᱴᱟᱨᱴᱮᱱᱢᱮᱱᱴ? ᱪᱟ ᱵᱟᱜᱟᱱ ᱨᱮᱱ ᱦᱚᱲ ᱠᱚ ᱞᱟᱹᱜᱤᱫ ᱪᱮᱫ ᱮ ᱪᱤᱠᱟ ᱠᱮᱫᱟ ᱥᱮ ᱪᱮᱫ ᱮ ᱮᱢᱟᱜ ᱠᱚᱣᱟ ᱩᱱᱠᱩ ᱪᱟ ᱨᱮᱱ ᱞᱮᱵᱟᱨ, ᱪᱟ ᱞᱮᱵᱟᱨ ᱠᱚ, ᱩᱱᱠᱩᱣᱟᱜ ᱫᱟᱨᱢᱟ ᱦᱚᱸ ᱪᱮᱫ ᱮ ᱰᱷᱮᱨ ᱠᱮᱫᱟ, ᱢᱚᱡᱽᱫᱩᱨᱤ ᱪᱮᱫ ᱮ ᱰᱷᱮᱨ ᱠᱮᱫᱟ, ᱯᱮᱱᱥᱚᱱ ᱨᱮᱭᱟᱜ ᱵᱮᱵᱚᱥᱛᱷᱟ ᱪᱮᱫ ᱰᱷᱮᱨ ᱠᱮᱫᱟᱭ? ᱟᱨᱦᱚᱸ ᱟᱭᱢᱟ ᱰᱷᱮᱨ ᱢᱮᱱᱟᱜᱼᱟ᱾ ᱪᱟ ᱵᱟᱜᱟᱱ ᱟᱭᱢᱟ ᱰᱷᱮᱨ ᱢᱮᱱᱟᱜ ᱠᱚᱣᱟ᱾ ᱟᱥᱟᱢ ᱨᱮᱱ ᱥᱟᱱᱛᱟᱲ ᱠᱚ ᱴᱤ ᱴᱨᱟᱭᱤᱵᱽ ᱠᱚ ᱢᱮᱛᱟ ᱠᱚ ᱠᱟᱱᱟ᱾ ᱩᱱᱠᱩ ᱞᱟᱹᱜᱤᱫ ST ᱨᱮᱭᱟᱜ ᱵᱮᱵᱚᱥᱛᱷᱟ ᱡᱟᱦᱟᱱᱟᱜ ᱮ ᱠᱚᱨᱟᱣ ᱠᱮᱫᱟ? ᱦᱮᱸ, ᱪᱮᱥᱴᱟ ᱞᱮᱫ ᱜᱮᱭᱟᱭ, ᱪᱮᱥᱴᱟ ᱞᱮᱫ ᱜᱮᱭᱟᱭ, ᱢᱮᱱᱠᱷᱟᱱ ᱯᱷᱮᱞ ᱮᱱᱟ᱾ ᱟᱫᱚ ᱤᱧᱟᱹᱜ ᱠᱩᱠᱞᱤ ᱫᱚ ᱱᱤᱭᱟᱹ ᱜᱮ ᱡᱮ ᱫᱤᱥᱚᱢ ᱨᱮᱱ ᱯᱨᱚᱫᱷᱟᱱ ᱢᱚᱱᱛᱨᱤ ᱢᱤᱫᱴᱮᱱ ᱨᱤᱞᱥ ᱵᱮᱱᱟᱣ ᱞᱟᱹᱜᱤᱫ ᱡᱮ NSG commando ᱦᱚᱸᱭ ᱪᱩᱠᱩ ᱦᱚᱪᱚᱭᱮᱭᱟ, ᱟᱡ ᱟᱨ ᱱᱟᱪᱚᱱᱤᱭᱟᱹ ᱠᱷᱟᱹᱞᱤ ᱠᱚ ᱧᱮᱞᱚᱜ ᱡᱟᱛᱮ᱾ ᱟᱵᱚ ᱢᱟᱰᱣᱟ ᱞᱟᱛᱟᱨ ᱨᱮᱫᱚ ᱢᱟᱹᱫᱟᱹᱲᱤᱭᱟᱹ, ᱥᱚᱜᱚᱭ ᱠᱚᱲᱟ, ᱱᱟᱪᱚᱱᱤᱭᱟᱹ ᱟᱨ ᱡᱮᱛᱮ ᱢᱮᱱᱟᱜ ᱠᱚ, ᱡᱚᱛᱚ ᱦᱚᱲ ᱠᱚ ᱧᱮᱞᱚᱜᱼᱟ, ᱢᱮᱱᱠᱷᱟᱱ ᱱᱚᱰᱮ ᱫᱚ ᱠᱷᱟᱹᱞᱤ ᱟᱡ ᱮ ᱧᱮᱞᱚᱜᱼᱟ᱾